ᱭᱟ, ᱚᱠᱚᱭ ᱠᱩᱲᱤ ᱚᱱᱠᱟ ᱦᱚᱨ ᱦᱚᱨ ᱛᱮᱫᱚᱭ ᱦᱤᱡᱩᱜ ᱠᱟᱱᱟ? ᱟᱹᱰᱤ ᱡᱷᱟᱠᱟᱥ ᱠᱩᱲᱤ ᱫᱚ᱾ ᱭᱟ, ᱥᱟᱺᱜᱤᱧ ᱠᱷᱚᱱ ᱱᱩᱱᱟᱹᱜ ᱡᱷᱟᱠᱟᱥ ᱮ ᱧᱮᱞᱚᱜ ᱠᱟᱱᱟ, ᱛᱚᱵᱮ ᱥᱩᱨ ᱠᱷᱚᱱ ᱫᱚ ᱛᱤᱱᱟᱹᱜ ᱮ ᱡᱷᱟᱠᱟᱥᱟ? ᱭᱟ, ᱱᱩᱭ ᱥᱟᱞᱟᱜ ᱫᱚ ᱱᱟᱥᱮ ᱤᱧ ᱨᱚᱯᱚᱲ ᱧᱚᱜᱚᱜ ᱜᱮᱭᱟ᱾ ᱭᱟ, ᱵᱟᱹᱧ ᱨᱚᱯᱚᱲᱟ ᱡᱩᱫᱤ ᱟᱨᱦᱚᱸ ᱢᱚᱱᱮᱨᱮ ᱟᱹᱲᱤᱥ ᱵᱩᱡᱷᱟᱹᱜᱼᱟ ᱛᱟᱭᱚᱢ ᱛᱮ᱾ ᱟᱨ ᱡᱩᱫᱤᱧ ᱨᱚᱯᱚᱲ ᱠᱟᱱᱟ, ᱢᱟ ᱟᱨᱦᱚᱸ ᱛᱤᱱᱟᱹᱜ ᱨᱟᱹᱜᱤ ᱠᱩᱲᱤ ᱛᱷᱟᱯᱟᱭᱤᱧ ᱠᱷᱟᱱᱮ ᱟᱨᱦᱚᱸ ᱚᱥᱩᱵᱤᱫᱷᱟ᱾ ᱵᱚᱲᱚ ᱢᱩᱥᱠᱤᱞ ᱠᱟᱛᱷᱟ᱾ ᱵᱟᱝ ᱤᱧ ᱨᱚᱯᱚᱲ ᱜᱮᱭᱟ, ᱦᱚᱦᱚ ᱩᱛᱟᱹᱨᱟᱭ ᱜᱤᱧ᱾ ᱥᱩᱨ ᱮ ᱥᱮᱴᱮᱨ ᱞᱮᱱ ᱜᱮ᱾ ᱮ ᱯᱮᱲᱟ ᱢᱟᱹᱭ, ᱮ ᱯᱮᱲᱟ ᱢᱟᱹᱭ᱾ ᱮ ᱡᱮ, ᱫᱮᱞᱟ ᱥᱮ, ᱫᱮᱞᱟ ᱥᱮ, ᱟᱸᱡᱚᱢ ᱢᱮᱥᱮ ᱠᱟᱹᱴᱤᱡ᱾ ᱪᱮᱫ ᱪᱤᱠᱟᱹᱭᱮᱱᱟ? ᱟᱫᱚ ᱚᱠᱟᱛᱮᱢ ᱥᱮᱱᱚᱜ ᱠᱟᱱᱛᱮ ᱯᱮᱲᱟ ᱢᱟᱹᱭ? ᱜᱚᱡ ᱚᱲᱟᱜ᱾ ᱭᱟ, ᱜᱚᱡ ᱚᱲᱟᱜ ᱮ ᱥᱮᱱᱚᱜ ᱠᱟᱱᱟᱭ, ᱩᱱᱟᱹᱜ ᱥᱚᱡᱽᱵᱟᱡᱽ ᱟᱛᱮ? ᱭᱟ, ᱤᱧ ᱢᱟᱧ ᱵᱟᱰᱟᱭᱟ ᱵᱟᱯᱞᱟ ᱠᱚᱨᱮ ᱜᱮ, ᱨᱟᱹᱥᱠᱟᱹ ᱵᱮᱲᱟ ᱠᱚᱨᱮ ᱜᱮ ᱥᱚᱡᱽᱵᱟᱡᱽ ᱟᱛᱮ ᱠᱚ ᱥᱮᱱᱚᱜᱼᱟ᱾ ᱱᱩᱭ ᱢᱟ ᱯᱩᱨᱟᱹ ᱥᱟᱡᱟᱣ ᱟᱠᱟᱱᱟᱭ ᱦᱤᱨᱳᱭᱤᱱ ᱞᱮᱠᱟ, ᱟᱨ ᱜᱚᱡ ᱚᱲᱟᱜ ᱮ ᱥᱮᱱᱚᱜ ᱠᱟᱱᱟᱭ᱾ ᱠᱟᱛᱷᱟ ᱪᱮᱫ? ᱯᱟᱞᱮ ᱢᱚᱰᱟᱨᱱ ᱡᱩᱜᱽ ᱜᱚᱡ ᱚᱲᱟᱜ ᱦᱩᱭ ᱠᱚᱜᱼᱟ᱾ ᱱᱮᱛᱟᱨ ᱦᱚᱲᱟᱜ ᱢᱟ ᱵᱤᱥᱮᱥ ᱵᱟᱝ᱾ ᱟᱫᱚ ᱜᱚᱡ ᱚᱲᱟᱜ ᱮᱢ ᱥᱮᱱᱚᱜ ᱠᱟᱱᱟ ᱱᱚᱝᱠᱟ ᱥᱚᱡᱽᱵᱟᱡᱽ ᱟᱛᱮ? ᱵᱟᱝᱟ, ᱵᱟᱝᱟ, ᱢᱟᱱᱮ ᱜᱚᱡ ᱚᱲᱟᱜ ᱫᱚ ᱢᱟᱱᱮ ᱡᱤᱱ ᱚᱲᱟᱜ ᱜᱤᱧ ᱪᱟᱞᱟᱜ ᱠᱟᱱᱟ᱾ ᱚᱦᱚ᱾ ᱢᱟᱱᱮ ᱩᱱᱤᱭᱟᱜ ᱧᱩᱛᱩᱢ ᱫᱚ ᱦᱩᱭᱩᱜ ᱠᱟᱱᱟ ᱜᱚᱡ᱾ ᱚᱦᱚ᱾ ᱟᱨ ᱚᱱᱟᱛᱮ ᱩᱱᱤ ᱫᱚ ᱜᱚᱡ ᱤᱧ ᱞᱟᱹᱭ ᱠᱮᱜᱼᱟ᱾ ᱚᱦᱚ, ᱜᱚᱡ ᱚᱲᱟᱜ ᱵᱟ? ᱜᱚᱡ ᱢᱩᱨᱢᱩ᱾ ᱚᱦᱚ, ᱧᱩᱛᱩᱢ ᱛᱟᱭ ᱜᱚᱡ ᱢᱩᱨᱢᱩ᱾ ᱟᱪᱪᱷᱟ, ᱛᱚᱵᱮ ᱱᱤᱛ ᱮᱱᱟ ᱠᱟᱛᱷᱟ ᱪᱚᱧ ᱵᱩᱡᱷᱟᱹᱣ ᱠᱮᱜᱼᱟ᱾ ᱢᱟᱱᱮ ᱩᱱᱤ ᱦᱚᱲᱟᱜ ᱧᱩᱛᱩᱢ ᱫᱚ ᱜᱚᱡ ᱢᱩᱨᱢᱩ᱾ ᱦᱳᱭ᱾ ᱜᱚᱡ ᱚᱲᱟᱜ ᱫᱚ ᱵᱟᱝᱟ᱾ ᱵᱟᱝᱟ᱾ ᱡᱤᱱ ᱚᱲᱟᱜ ᱜᱮ ᱵᱟ? ᱦᱳᱭ᱾ ᱚᱦᱚ, ᱤᱧ ᱫᱩᱧ ᱞᱟᱹᱭᱮᱜᱼᱟ ᱯᱟᱞᱮ ᱜᱚᱡ ᱟᱠᱟᱱᱟ ᱠᱚ, ᱵᱷᱟᱸᱰᱟᱱ ᱚᱲᱟᱜ ᱠᱚ, ᱜᱚᱡ ᱚᱲᱟᱜ ᱠᱚ, ᱱᱩᱠᱩ ᱡᱮ ᱴᱟᱴᱠᱟ ᱵᱟᱠᱚ ᱜᱩᱡᱩᱜ ᱠᱟᱱᱟ ᱮᱠᱥᱤᱰᱮᱱᱴ ᱠᱚᱛᱮ, ᱠᱚᱨᱳᱱᱟ ᱠᱚᱛᱮ᱾ ᱟᱫᱚ ᱚᱱᱠᱟᱧ ᱵᱷᱟᱹᱵᱤᱭᱮᱜᱼᱟ ᱠᱚᱨᱳᱱᱟ ᱠᱚᱛᱮ ᱠᱚ ᱜᱚᱡ ᱟᱠᱟᱱᱟ ᱯᱟᱞᱮ, ᱚᱱᱟ ᱠᱷᱟᱹᱛᱤᱨᱮᱢ ᱥᱮᱱᱚᱜ ᱠᱟᱱᱟ᱾ ᱚ, ᱧᱩᱛᱩᱢ ᱜᱮ ᱛᱚᱵᱮ ᱜᱚᱡ ᱢᱩᱨᱢᱩ᱾ ᱟᱪᱪᱷᱟ, ᱩᱱᱤ ᱜᱚᱡ ᱢᱩᱨᱢᱩ ᱫᱚ ᱪᱤᱞᱤ ᱦᱟᱸᱜ ᱮ ᱦᱩᱭᱩᱜᱼᱟ ᱥᱟᱹᱜᱟᱹᱭ ᱫᱚ? ᱩᱱᱤ ᱫᱚ ᱤᱧ ᱛᱮᱧᱟᱝ᱾ ᱚ, ᱛᱮᱧᱟᱝ ᱵᱟ? ᱦᱳᱭ᱾ ᱚ, ᱟᱫᱚ ᱮᱠᱞᱟ ᱜᱮᱢ ᱥᱮᱱᱚᱜ ᱠᱷᱟᱱ ᱫᱚ ᱛᱮᱧᱟᱝ ᱫᱚ ᱤᱫᱤ ᱫᱚ ᱵᱟᱭ ᱦᱤᱡᱩᱜᱼᱟ? ᱛᱮᱧᱟᱝ ᱫᱚ ᱵᱟᱭ ᱦᱤᱡᱩᱜᱼᱟ, ᱥᱟᱸᱜᱟᱛ ᱠᱚᱲᱟᱭ ᱦᱤᱡᱩᱜ ᱠᱟᱱᱟ᱾ ᱥᱟᱸᱜᱟᱛ ᱠᱚᱲᱟ ᱛᱟᱢ ᱵᱟ? ᱦᱳᱭ᱾ ᱚ, ᱟᱹᱰᱤ ᱱᱟᱯᱟᱭ ᱠᱟᱛᱷᱟ᱾ ᱤᱧ ᱢᱟᱱᱮ ᱱᱚᱰᱮ ᱦᱚᱦᱚ ᱨᱮᱱᱟᱜ ᱠᱟᱨᱚᱱ ᱢᱤᱫᱴᱟᱝ ᱦᱮᱱᱟᱜᱼᱟ, ᱵᱩᱡᱷᱟᱹᱣ? ᱪᱮᱫ ᱠᱟᱨᱚᱱ? ᱠᱟᱨᱚᱱ ᱫᱚ ᱦᱩᱭᱩᱜ ᱠᱟᱱᱟ, ᱱᱚᱜᱼᱚᱭ ᱡᱮ ᱥᱚᱲᱚᱠ ᱟᱞᱮᱭᱟᱜ, ᱦᱮᱸ᱾ ᱱᱚᱣᱟ ᱡᱟᱦᱟᱸ ᱛᱤᱥ ᱠᱷᱚᱡ ᱥᱚᱲᱚᱠ ᱠᱚ ᱵᱮᱱᱟᱣᱟᱫ ᱞᱮᱭᱟ, ᱱᱚᱜᱼᱚᱭ ᱡᱮ ᱯᱩᱨᱟᱹ ᱪᱚᱨᱚᱠ ᱪᱤᱠᱟᱹᱲ ᱥᱚᱲᱚᱠ, ᱯᱟᱠᱟ ᱥᱚᱲᱚᱠ, ᱦᱮᱸ᱾ ᱤᱱ ᱦᱤᱞᱳᱜ ᱠᱷᱚᱡ ᱱᱚᱣᱟ ᱦᱚᱨ ᱛᱮ ᱟᱢ ᱞᱮᱠᱟᱱ ᱠᱚ ᱢᱤᱫᱴᱟᱝ ᱦᱚᱸ ᱠᱩᱲᱤ ᱤᱧᱟᱹᱜ ᱢᱮᱫ ᱢᱟᱲᱟᱝ ᱛᱮ ᱟᱹᱣᱨᱤ ᱠᱚ ᱥᱮᱱᱚᱜᱼᱟ᱾ ᱤᱧ ᱞᱮᱠᱟᱱ ᱠᱩᱲᱤ? ᱦᱳᱭ᱾ ᱤᱧ ᱞᱮᱠᱟᱱ ᱠᱩᱲᱤ ᱢᱟᱱᱮ? ᱟᱢ ᱞᱮᱠᱟᱱ ᱠᱚ ᱢᱟᱱᱮ, ᱚᱱᱟ ᱜᱮᱛᱚ ᱯᱚᱭᱮᱱᱴ ᱠᱟᱛᱷᱟ ᱢᱟ᱾ ᱟᱢ ᱞᱮᱠᱟᱱ ᱠᱚ ᱢᱟᱱᱮ, ᱟᱢ ᱞᱮᱠᱟᱱ ᱪᱚᱨᱚᱠ ᱪᱤᱠᱟᱹᱲ ᱡᱷᱟᱠᱟᱥ ᱠᱩᱲᱤ, ᱢᱟᱱᱮ ᱯᱩᱨᱟᱹ ᱟᱢ ᱡᱮ ᱡᱟᱦᱟᱸ ᱞᱮᱠᱟᱢ ᱧᱮᱞᱚᱜ ᱠᱟᱱᱟ, ᱩᱞ ᱵᱤᱞᱤ, ᱵᱤᱞᱤ ᱵᱤᱞᱟᱹᱛᱤ, ᱵᱮᱸᱜᱟᱲ ᱨᱟᱯᱟᱜ, ᱛᱟᱯᱚᱨᱮ ᱠᱩᱸᱫᱽᱨᱤ ᱵᱷᱟᱡᱟ, ᱛᱟᱯᱚᱨᱮ ᱵᱤᱞᱤ ᱢᱟᱹᱨᱤᱪ, ᱛᱟᱯᱚᱨᱮ ᱡᱚᱡᱚ ᱨᱟᱥᱮ, ᱢᱟᱱᱮ ᱯᱩᱨᱟᱹ ᱱᱩᱱᱟᱹᱜ ᱪᱮᱦᱨᱟ, ᱵᱩᱡᱷᱟᱹᱣ? ᱦᱟᱣ ᱨᱤᱫ, ᱠᱟᱛᱷᱟᱢ ᱵᱩᱡᱷᱟᱹᱣ ᱫᱟᱲᱮᱭᱟᱜ ᱠᱟᱱᱟ? ᱱᱩᱱᱟᱹᱜ ᱪᱮᱦᱨᱟᱢ ᱧᱮᱞᱚᱜ ᱠᱟᱱᱟ, ᱢᱟᱱᱮ ᱱᱩᱱᱟᱹᱜ ᱡᱷᱟᱠᱟᱥ, ᱢᱟᱱᱮ ᱚᱱᱟ ᱠᱷᱟᱹᱛᱤᱨ ᱤᱧ ᱵᱟᱝ ᱦᱚᱦᱚ ᱠᱟᱛᱮ ᱵᱟᱹᱧ ᱛᱟᱦᱮᱸ ᱫᱟᱲᱮᱭᱟᱜ᱾ ᱚ᱾ ᱵᱩᱡᱷᱟᱹᱣ ᱠᱮᱜᱼᱟ? ᱦᱚᱸ, ᱵᱩᱡᱷᱟᱹᱣ ᱠᱮᱜᱼᱟᱹᱧ᱾ ᱟᱫᱚ ᱚᱱᱟ ᱠᱷᱟᱹᱛᱤᱨ ᱨᱚᱯᱚᱲ ᱥᱟᱱᱟ ᱠᱤᱫᱤᱧᱟ᱾ ᱯᱟᱞᱮ ᱠᱷᱟᱨᱟᱯ ᱮᱢ ᱢᱚᱱᱮᱭᱟ? ᱵᱟᱝᱟ᱾ ᱦᱮᱸ? ᱢᱟᱱᱮ ᱤᱧ ᱱᱚᱜᱼᱚᱭ ᱞᱟᱝ ᱨᱚᱯᱚᱲ ᱠᱟᱱ ᱫᱚ ᱠᱷᱟᱨᱟᱯ ᱵᱟᱢ ᱢᱚᱱᱮᱭᱟ ᱛᱚ? ᱵᱟᱝᱟ᱾ ᱵᱟᱝᱟ ᱛᱚ? ᱚᱦᱚᱸ᱾ ᱟᱫᱚ ᱛᱟᱲᱟᱢ ᱛᱮᱜᱮᱢ ᱥᱮᱱᱚᱜᱼᱟ? ᱦᱚᱸ᱾ ᱛᱟᱲᱟᱢ ᱛᱮᱜᱤᱧ ᱥᱮᱱᱚᱜᱼᱟ᱾ ᱥᱟᱸᱜᱟᱛ ᱠᱚᱲᱟ ᱯᱟᱞᱮ ᱦᱤᱡᱩᱜᱼᱟ ᱦᱟᱸᱜ, ᱟᱛᱨᱟ ᱠᱷᱚᱱ ᱤᱫᱤᱧᱟ᱾ ᱥᱟᱸᱜᱟᱛ, ᱩᱱᱤ ᱯᱟᱞᱮ ᱯᱟᱨᱚᱢ ᱮᱱᱟᱭ ᱥᱟᱸᱜᱟᱛ ᱠᱚᱲᱟ ᱫᱚ? ᱵᱟᱝᱟ, ᱵᱟᱝ, ᱩᱱᱤ ᱫᱚ ᱵᱟᱝ᱾ ᱜᱟᱹᱰᱤ ᱛᱮ ᱦᱤᱡᱩᱜᱼᱟ? ᱩᱱᱤ ᱫᱚ ᱜᱟᱹᱰᱤ ᱛᱮᱜᱮ ᱦᱤᱡᱩᱜᱼᱟ᱾ ᱱᱩᱭ ᱵᱟᱝ ᱠᱟᱱᱟᱭ ᱛᱚ? ᱵᱟᱝ ᱠᱟᱱᱟᱭ᱾ ᱟᱪᱪᱷᱟ᱾ ᱴᱷᱤᱠ ᱜᱮᱭᱟ, ᱛᱚᱵᱮ ᱦᱟᱸᱜ ᱚᱱᱛᱮᱧ ᱟᱛᱨᱟ ᱜᱚᱫ ᱠᱟᱢᱟ, ᱵᱩᱡᱷᱟᱹᱣ᱾ ᱦᱳᱭ, ᱟᱛᱨᱟ ᱫᱚ ᱪᱮᱫ ᱞᱮᱠᱟᱢ ᱟᱛᱨᱟᱧᱟ? ᱦᱮᱸ? ᱪᱮᱫ ᱞᱮᱠᱟ? ᱢᱟᱱᱮ ᱫᱚ ᱟᱢᱮᱢ ᱤᱫᱤᱧᱟ? ᱦᱳᱭ, ᱤᱫᱤ ᱦᱚᱴᱚ᱾ ᱵᱟᱝ, ᱵᱟᱝ, ᱢᱟᱱᱮ ᱤᱧ ᱫᱚ ᱟᱞᱚᱢ ᱤᱫᱤ ᱦᱚᱴᱚ ᱠᱟᱹᱧᱟ᱾ ᱪᱮᱫᱟᱜ ᱢᱟᱥᱮ? ᱦᱮᱸ᱾ ᱦᱚᱲ ᱠᱚ ᱪᱮᱫ ᱠᱚ ᱢᱮᱱᱟ ᱢᱟᱥᱮ? ᱳᱦᱳ᱾ ᱠᱷᱟᱨᱟᱯ ᱠᱚ ᱢᱚᱱᱮᱭᱟ᱾ ᱟᱪᱪᱷᱟ, ᱛᱚᱵᱮ ᱠᱟᱛᱷᱟᱴᱟ ᱫᱚ ᱦᱩᱭᱩᱜ ᱠᱟᱱᱟ, ᱢᱟᱱᱮ ᱠᱷᱟᱨᱟᱯ ᱠᱚᱠᱚ ᱢᱚᱱᱮᱭᱟ ᱦᱚᱲ ᱠᱚ ᱵᱟ? ᱦᱳᱭ, ᱚᱱᱟ ᱦᱚᱸ ᱴᱷᱤᱠ ᱠᱟᱛᱷᱟ ᱜᱮᱢ ᱞᱟᱹᱭᱮᱜᱼᱟ᱾ ᱡᱚᱠᱷᱚᱱ ᱠᱩᱲᱤ ᱦᱚᱯᱚᱱ ᱮᱠᱞᱟᱢ ᱥᱮᱱᱚᱜ ᱠᱟᱱᱟ, ᱤᱧ ᱦᱟᱸᱜ ᱜᱟᱭᱟᱨ ᱜᱩᱭᱩᱨᱤᱧ ᱯᱟᱸᱡᱟ ᱠᱟᱢᱟ ᱥᱟᱶᱛᱮ, ᱛᱚᱵᱮ ᱢᱟ ᱠᱷᱟᱨᱟᱯ ᱦᱟᱸᱜ ᱡᱟᱦᱟᱸᱭ ᱦᱚᱸᱠᱚ ᱧᱮᱞ ᱢᱮᱭᱟ, ᱠᱷᱟᱨᱟᱯ ᱠᱚ ᱵᱩᱡᱷᱟᱹᱣᱟ᱾ ᱟᱨ ᱵᱟᱝ ᱟᱯᱮ ᱡᱮ ᱟᱢ ᱛᱮᱧᱟᱝ ᱛᱟᱠᱚ ᱠᱚ ᱦᱤᱡᱩᱜ ᱠᱷᱟᱱ ᱦᱟᱸᱜ ᱠᱚ ᱧᱮᱞ ᱧᱟᱢ ᱢᱮᱠᱷᱟᱱ ᱟᱨᱦᱚᱸ ᱠᱟᱛᱷᱟᱴᱟ ᱩᱰᱩᱣᱟᱹᱜᱼᱟ, ᱥᱮ ᱵᱟᱝ? ᱦᱮᱸ᱾ ᱢᱤᱫᱴᱮᱱ ᱞᱟᱝ ᱠᱟᱹᱢᱤᱭᱟ᱾ ᱪᱮᱫ? ᱵᱩᱡᱷᱟᱹᱣ ᱯᱮᱲᱟ ᱵᱩᱰᱷᱤ? ᱦᱮᱸ᱾ ᱟᱢ ᱢᱟᱲᱟᱝ ᱢᱟᱲᱟᱝ ᱛᱮ ᱥᱮᱱᱚᱜ ᱢᱮ, ᱦᱮᱸ? ᱦᱮᱸ᱾ ᱤᱧ ᱛᱟᱭᱚᱢ ᱛᱟᱭᱚᱢ ᱛᱤᱧ ᱥᱮᱱᱚᱜᱼᱟ᱾ ᱠᱤᱪᱷᱤ ᱰᱤᱥᱴᱮᱱᱥ ᱤᱧ ᱢᱮᱱᱴᱮᱱᱟ, ᱵᱩᱡᱷᱟᱹᱣ? ᱤᱱᱟᱹ ᱠᱷᱟᱡ ᱡᱟᱦᱟᱱᱟᱜ ᱮᱴᱠᱮᱴᱚᱬᱮ ᱦᱚᱨ ᱠᱚᱨᱮ ᱦᱩᱭᱩᱜᱼᱟ, ᱤᱧᱤᱧ ᱫᱩᱜ ᱫᱟᱨᱟᱢ ᱢᱮᱭᱟ᱾ ᱴᱷᱤᱠ ᱥᱮ ᱵᱟᱝ? ᱦᱮᱸ᱾ ᱦᱮᱸ? ᱵᱟᱝᱟ, ᱤᱧ ᱵᱮᱥ ᱦᱚᱲ ᱢᱮᱱᱛᱮᱢ ᱵᱷᱟᱹᱵᱤᱧ ᱠᱟᱱᱟ? ᱦᱮᱸ᱾ ᱦᱮᱸ? ᱥᱮ ᱵᱟᱹᱲᱤᱡ ᱦᱚᱲᱮᱢ ᱢᱚᱱᱮᱧ ᱠᱟᱱᱟ? ᱵᱟᱹᱲᱤᱡ ᱦᱚᱲ ᱢᱮᱱᱛᱮ ᱵᱟᱹᱧ ᱢᱚᱱᱮᱭᱮᱫ ᱢᱮᱭᱟ᱾ ᱥᱟᱹᱨᱤ? ᱥᱟᱹᱨᱤ᱾ ᱵᱮᱥ ᱦᱚᱲ ᱜᱮᱢ ᱢᱚᱱᱮᱧ ᱠᱟᱱᱟ? ᱦᱮᱸ᱾ ᱚ ᱦᱚᱸ, ᱦᱳᱭ ᱛᱚᱵᱮ ᱵᱮᱥ ᱠᱟᱛᱷᱟ ᱜᱮ᱾ ᱟᱪᱪᱷᱟ ᱯᱮᱲᱟ ᱫᱟᱫᱟ, ᱢᱟ ᱛᱚᱵᱮ ᱱᱤᱛᱚᱜ ᱤᱧ ᱢᱟᱲᱟᱝ ᱠᱟᱱᱟ᱾ ᱢᱟᱲᱟᱝ ᱟᱢ ᱛᱚ? ᱦᱚᱸ᱾ ᱚᱱᱮ ᱚᱱᱠᱟ ᱠᱟᱛᱷᱟ, ᱯᱟᱹᱪᱷᱞᱟᱹ ᱯᱟᱹᱪᱷᱞᱟᱹ ᱛᱤᱧ ᱥᱮᱱᱚᱜᱼᱟ, ᱵᱩᱡᱷᱟᱹᱣ? ᱦᱚᱸ, ᱦᱚᱸ᱾ ᱦᱚᱸ, ᱢᱟ᱾ ᱦᱚᱸ, ᱢᱟ ᱛᱚᱵᱮ᱾ ᱱᱩᱭ ᱠᱩᱲᱤ ᱫᱚ ᱚᱠᱚᱭᱟ? ᱵᱟᱵᱟ ᱨᱮ, ᱵᱟᱵᱟ ᱨᱮ, ᱛᱤᱥ ᱦᱚᱸ ᱵᱟᱹᱧ ᱧᱮᱞᱟᱱ ᱛᱟᱦᱮᱸᱫ ᱡᱤᱵᱚᱱ ᱨᱮ᱾ ᱭᱟ, ᱱᱩᱭ ᱪᱚᱨᱚᱠ ᱠᱩᱲᱤ ᱫᱚ ᱚᱠᱚᱭ ᱠᱟᱱᱟᱭ ᱭᱟ? ᱮᱭ ᱡᱷᱟᱠᱟᱥ ᱠᱩᱲᱤ ᱫᱚ? ᱳ ᱦᱳ, ᱚᱱᱟ ᱠᱷᱟᱹᱛᱤᱨ ᱛᱮᱜᱮ ᱡᱚᱨᱟ ᱡᱚᱝ ᱫᱚ ᱩᱥᱩᱨ ᱠᱤᱫᱤᱧᱟ ᱭᱟ ᱱᱚᱰᱮ ᱫᱚ᱾ ᱱᱩᱭ ᱪᱚᱨᱚᱠ ᱠᱩᱲᱤ ᱥᱟᱞᱟᱜ ᱨᱚᱯᱚᱲ ᱠᱷᱟᱹᱛᱤᱨ ᱯᱟᱪᱮᱫ᱾ ᱦᱟᱯᱮ, ᱠᱟᱹᱴᱤᱡ ᱪᱩᱞᱩᱝ ᱨᱚᱯᱚᱲ ᱧᱚᱜᱚᱜ ᱜᱤᱧ ᱭᱟ᱾ ᱚᱸᱰᱮ ᱜᱮ, ᱚᱸᱰᱮ ᱥᱟᱭᱠᱮᱞ ᱴᱷᱮᱱᱤᱧ ᱪᱟᱞᱟᱣ ᱞᱮᱱᱜᱮ, ᱦᱚᱨ ᱫᱷᱟᱨᱮ᱾ ᱯᱮᱲᱟ ᱢᱟᱹᱭ ᱛᱤᱸᱜᱩᱱ ᱢᱮ, ᱠᱟᱛᱷᱟ ᱟᱸᱡᱚᱢ ᱢᱮ᱾ ᱯᱮᱲᱟ ᱢᱟᱹᱭ ᱛᱤᱸᱜᱩᱱ ᱢᱮ, ᱠᱟᱛᱷᱟ ᱟᱸᱡᱚᱢ ᱢᱮ᱾ ᱩᱱᱤ ᱫᱚ ᱟᱨᱚ ᱚᱠᱟ ᱞᱮᱠᱟᱱ ᱯᱟᱜᱽᱞᱟ? ᱵᱟᱵᱟᱨᱮ, ᱵᱟᱵᱟᱨᱮ, ᱛᱤᱥ ᱦᱚᱸ ᱵᱟᱹᱧ ᱧᱮᱞᱟᱱ ᱛᱟᱦᱮᱱ ᱡᱤᱵᱚᱱ ᱨᱮ᱾ ᱵᱟᱵᱟᱨᱮ, ᱵᱟᱵᱟᱨᱮ, ᱛᱤᱥ ᱦᱚᱸ ᱵᱟᱹᱧ ᱧᱮᱞᱟᱱ ᱛᱟᱦᱮᱱ ᱡᱤᱵᱚᱱ ᱨᱮ᱾ ᱱᱩᱭ ᱫᱚ ᱯᱷᱩᱞ ᱢᱮᱱᱴᱟᱞ᱾ ᱵᱟᱝᱟ ᱯᱮᱲᱟ ᱢᱟᱹᱭ, ᱤᱧ ᱫᱚ ᱢᱮᱱᱴᱟᱞ ᱫᱚ ᱵᱟᱝ ᱠᱟᱹᱱᱟᱹᱧ᱾ ᱤᱧᱟᱹᱜ ᱧᱩᱛᱩᱢ ᱯᱮᱲᱟ ᱤᱭᱟᱹ, ᱜᱚᱲᱚᱢᱱᱟ᱾ ᱜᱚᱲᱚᱢᱱᱟ? ᱱᱚᱣᱟ ᱫᱚ ᱟᱨᱚ ᱚᱠᱟ ᱞᱮᱠᱟᱱᱟᱜ ᱧᱩᱛᱩᱢ? ᱵᱟᱢ ᱟᱸᱡᱚᱢ ᱟᱠᱟᱫ ᱛᱮ? ᱜᱚᱲᱚᱢᱱᱟ, ᱵᱤᱱ ᱨᱚᱲ ᱛᱮᱢᱮ ᱨᱤᱡᱷᱟᱹᱣᱟ ᱢᱚᱱᱮ᱾ ᱜᱚᱲᱚᱢᱱᱟ, ᱵᱤᱱ ᱨᱚᱲ ᱛᱮᱢᱮ ᱨᱤᱡᱷᱟᱹᱣᱟ ᱢᱚᱱᱮ᱾ ᱦᱚᱸ, ᱦᱚᱸ, ᱡᱷᱚᱛᱚᱣᱟᱜ ᱤᱧ ᱵᱩᱡᱷᱟᱹᱣ ᱠᱮᱜᱼᱟ᱾ ᱟᱢ ᱪᱮᱫ ᱠᱚᱢ ᱞᱟᱹᱭ ᱠᱮᱜᱼᱟ, ᱡᱷᱚᱛᱚᱣᱟᱜ ᱜᱤᱧ ᱵᱩᱡᱷᱟᱹᱣ ᱠᱮᱜᱼᱟ᱾ ᱮᱱᱟ, ᱡᱩᱫᱤᱧ ᱢᱮᱱᱟ ᱵᱟᱹᱧ ᱵᱩᱡᱷᱟᱹᱣ ᱠᱟᱜᱼᱟ, ᱢᱟ ᱦᱟᱸᱜ ᱟᱨᱦᱚᱸ ᱪᱮᱫ ᱠᱚ ᱦᱟᱸᱜ ᱥᱮᱨᱮᱧᱟᱹᱧᱟ ᱦᱟᱸᱜ᱾ ᱤᱧ ᱯᱟᱜᱽᱞᱟ ᱜᱤᱧ ᱵᱩᱡᱷᱟᱹᱣ ᱠᱟᱱᱟ ᱡᱟᱦᱟᱸ᱾ ᱪᱮᱫ ᱜᱚᱲᱚᱢᱮᱢ ᱦᱚᱦᱚᱣᱟᱫᱤᱧᱟ? ᱮ ᱯᱮᱲᱟ ᱵᱩᱰᱷᱤ, ᱨᱚᱯᱚᱲ ᱫᱚ ᱟᱹᱰᱤ ᱜᱟᱱ ᱛᱟᱦᱮᱸ ᱞᱮᱱᱟ᱾ ᱟᱢ ᱡᱩᱫᱤ ᱚᱠᱛᱚᱢ ᱮᱢᱟᱢᱟ ᱠᱷᱟᱱ, ᱱᱚᱰᱮ ᱦᱩᱛᱠᱟᱹᱢ ᱫᱩᱲᱩᱵ ᱠᱟᱛᱮ ᱞᱟᱝ ᱨᱚᱯᱚᱲ ᱠᱚᱜᱼᱟ᱾ ᱫᱩᱲᱩᱵ ᱠᱟᱛᱮ? ᱦᱳᱭ᱾ ᱫᱩᱲᱩᱵ ᱠᱟᱛᱮ ᱨᱚᱯᱚᱲ ᱞᱟᱹᱜᱤᱫ ᱫᱚ ᱤᱧ ᱫᱚ ᱚᱠᱛᱚ ᱠᱚᱦᱚᱸ ᱵᱟᱹᱱᱩᱜ ᱟᱱ ᱛᱤᱧᱟ, ᱟᱨ ᱴᱟᱭᱤᱢ ᱦᱚᱸ ᱵᱟᱹᱧ ᱮᱢ ᱫᱟᱲᱮᱭᱟᱜᱼᱟ᱾ ᱢᱟ, ᱪᱮᱫ ᱠᱟᱛᱷᱟ ᱞᱟᱹᱭ ᱥᱟᱱᱟᱭᱮᱫ ᱢᱮᱭᱟ, ᱞᱚᱜᱚᱱ ᱧᱚᱜ ᱞᱟᱹᱭ ᱢᱮ᱾ ᱴᱟᱭᱤᱢ ᱵᱟᱢ ᱮᱢ ᱫᱟᱲᱮᱭᱟᱜᱼᱟ? ᱵᱟᱝᱟ᱾ ᱟᱫᱚ ᱚᱠᱟᱛᱮᱢ ᱪᱟᱞᱟᱜ ᱠᱟᱱ ᱛᱮ ᱯᱮᱲᱟ ᱵᱩᱰᱷᱤ? ᱚᱠᱟᱛᱮᱧ ᱪᱟᱞᱟᱜ ᱠᱟᱱᱟ? ᱤᱧ ᱛᱮᱧᱟᱝ ᱛᱟᱠᱚ ᱚᱲᱟᱜ ᱤᱧ ᱪᱟᱞᱟᱜ ᱠᱟᱱᱟ᱾ ᱛᱮᱧᱟᱝ, ᱱᱚᱜᱼᱚ ᱱᱚᱣᱟ ᱥᱟᱭᱠᱮᱞ ᱛᱮ ᱤᱫᱤ ᱦᱚᱴᱚ ᱠᱟᱜ ᱢᱮ ᱵᱟᱝᱠᱷᱟᱱ᱾ ᱵᱟᱝᱟ, ᱵᱟᱝᱟ, ᱤᱧ ᱤᱫᱤ ᱫᱚ ᱥᱟᱸᱜᱟᱛ ᱠᱚᱲᱟ ᱦᱤᱡᱩᱜ ᱠᱟᱱᱟ᱾ ᱥᱟᱸᱜᱟᱛ ᱠᱚᱲᱟ? ᱦᱳᱭ᱾ ᱩᱱᱤ ᱫᱚ ᱦᱤᱡᱩᱜᱼᱟᱭ ᱥᱮ ᱵᱟᱝᱟ, ᱤᱧ ᱜᱤᱧ ᱤᱫᱤ ᱦᱚᱴᱚ ᱠᱟᱢᱟ ᱱᱚᱣᱟ ᱥᱟᱭᱠᱮᱞ ᱛᱮ᱾ ᱵᱟᱝᱟ, ᱵᱟᱝᱟ, ᱤᱧᱤᱧ ᱨᱚᱯᱚᱲ ᱞᱮᱱᱟ, ᱩᱱᱤ ᱦᱤᱡᱩᱜ ᱠᱟᱱᱟᱭ᱾ ᱦᱤᱡᱩᱜ ᱠᱟᱱᱟᱭ? ᱦᱳᱭ᱾ ᱴᱷᱤᱠ ᱜᱮᱭᱟ, ᱩᱱᱤ ᱥᱟᱸᱜᱟᱛ ᱠᱚᱲᱟ ᱦᱮᱡ ᱵᱟᱲᱟ ᱛᱮ ᱟᱞᱟᱝ ᱨᱚᱯᱚᱲ ᱦᱟᱛᱟᱲᱚᱜᱼᱟ ᱡᱟᱦᱟᱸ ᱜᱮ᱾ ᱪᱮᱫ ᱭᱟ, ᱪᱮᱫ ᱥᱟᱸᱜᱟᱛ ᱠᱚᱲᱟ ᱨᱚᱯᱚᱲ ᱪᱮᱫ ᱠᱚ ᱵᱤᱱ ᱞᱟᱹᱭᱟ? ᱱᱩᱭ ᱛᱚᱨᱟ ᱛᱟᱢ ᱥᱟᱸᱜᱟᱛ ᱠᱚᱲᱟ ᱵᱟ᱾ ᱭᱟ, ᱜᱟᱹᱰᱤ ᱦᱚᱸᱛᱚ ᱵᱟᱭ ᱟᱹᱜᱩ ᱠᱟᱜᱼᱟ, ᱥᱟᱭᱠᱮᱞ ᱦᱚᱸ ᱵᱟᱝᱟ᱾ ᱟᱫᱚ ᱪᱮᱫ ᱜᱷᱚᱲᱟ ᱠᱟᱛᱮ ᱤᱫᱤ ᱢᱮᱭᱟ ᱥᱟᱸᱜᱟᱛ ᱠᱚᱲᱟ ᱫᱚ? ᱵᱟ, ᱟᱫᱚ? ᱱᱩᱭ ᱫᱚ ᱥᱟᱸᱜᱟᱛ ᱠᱚᱲᱟ ᱫᱚ ᱵᱟᱝ ᱠᱟᱱᱟᱭ ᱫᱚ᱾ ᱟᱫᱚ ᱪᱤᱞᱤ ᱠᱟᱱᱟᱭ? ᱚ, ᱫᱩ ᱠᱚᱲᱟ, ᱟᱢ ᱨᱩᱣᱟᱹᱲ ᱪᱟᱞᱟᱜ ᱢᱮ ᱫᱩ᱾ ᱟᱨᱮ, ᱱᱚᱰᱮ ᱨᱚᱯᱚᱲ ᱧᱚᱜ ᱠᱟᱱᱟᱞᱤᱧ᱾ ᱭᱟ, ᱪᱮᱫ ᱠᱚᱢ ᱞᱟᱹᱭᱟ? ᱤᱧ ᱢᱟ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱭᱟ, ᱱᱩᱭ ᱯᱮᱲᱟ ᱵᱩᱰᱷᱤ ᱢᱟ ᱞᱟᱹᱭᱟ ᱟᱡ ᱥᱟᱸᱜᱟᱛ ᱠᱚᱲᱟ ᱦᱚᱸ ᱵᱟᱝ ᱠᱟᱱᱟᱢ᱾ ᱦᱚᱸ᱾ ᱟᱫᱚ ᱱᱚᱰᱮ ᱪᱮᱫ ᱵᱷᱤᱛᱨᱤ ᱢᱮᱱᱟᱜ ᱟᱠᱟᱫᱟ? ᱫᱩ ᱨᱩᱣᱟᱹᱲ ᱛᱚᱨᱟᱜ ᱢᱮ᱾ ᱵᱟᱝᱟ, ᱟᱢ ᱪᱮᱫᱟᱜ ᱱᱩᱭ ᱥᱟᱞᱟᱜ ᱮᱢ ᱠᱟᱛᱷᱟᱜ ᱠᱟᱱᱟ, ᱚᱱᱟ ᱵᱩᱡᱷᱟᱹᱣ ᱢᱮ᱾ ᱟᱫᱚ ᱵᱟᱹᱧ ᱠᱟᱛᱷᱟ ᱥᱮ, ᱩᱱᱤ ᱫᱩᱞᱟᱹᱲᱤᱭᱟᱹ ᱠᱟᱱ ᱫᱚᱭ᱾ ᱤᱧ ᱟᱹᱰᱤ ᱡᱳᱨ ᱵᱚᱦᱚᱜ ᱮᱢ ᱞᱚᱞᱚᱭᱮᱫ ᱛᱤᱧᱟ᱾ ᱭᱟ, ᱩᱱᱤ ᱫᱩᱞᱟᱹᱲᱤᱭᱟᱹ ᱟᱫᱚ ᱤᱧ ᱭᱟ, 1 ᱢᱤᱱᱤᱴ ᱨᱮ ᱪᱤᱠᱟᱹᱛᱮ ᱫᱩᱞᱟᱹᱲ ᱦᱩᱭᱮᱱ ᱛᱟᱢᱟ? ᱱᱤᱛᱚᱜ ᱯᱟᱞᱮ ᱟᱹᱣᱨᱤ ᱨᱚᱯᱚᱲᱮᱱᱟ᱾ ᱭᱟ, ᱤᱧᱤᱧ ᱯᱚᱴᱟᱣ ᱞᱮᱫᱮ ᱫᱚ ᱚᱱᱛᱮ ᱨᱮ᱾ ᱚᱠᱟᱨᱮ ᱯᱚᱴᱟᱣ ᱜᱚᱫ ᱠᱮᱫᱮᱭᱟ? ᱚᱱᱟ ᱯᱟᱸᱡᱟ ᱯᱟᱸᱡᱟ ᱛᱮᱧ ᱟᱹᱜᱩᱭ ᱠᱟᱱ ᱛᱟᱦᱮᱸᱫ ᱫᱚ᱾ ᱵᱮᱥ, ᱵᱮᱠᱟᱨᱤᱭᱟᱹ ᱠᱟᱛᱷᱟ ᱟᱞᱚᱢ ᱞᱟᱹᱭᱟ᱾ ᱵᱮᱠᱟᱨ, ᱟᱢᱮᱢ ᱯᱚᱴᱟᱣ ᱜᱚᱫ᱾ ᱟᱫᱚ ᱱᱤᱛᱚᱜ ᱞᱤᱧ ᱯᱚᱴᱟᱣ ᱠᱮᱫᱮᱭᱟ᱾ ᱩᱱ ᱞᱚᱜᱚᱱ᱾ ᱟᱫᱚ ᱪᱮᱫ ᱠᱟᱛᱷᱟᱢ ᱞᱟᱹᱭᱟ? ᱭᱟ, ᱩᱱᱤ ᱫᱚ ᱤᱧᱤᱧ ᱯᱚᱴᱟᱣ ᱠᱟᱛᱮ ᱟᱢ ᱫᱚ ᱟᱞᱚᱢ ᱠᱟᱛᱷᱟᱜᱼᱟ ᱱᱩᱭ ᱥᱟᱞᱟᱜ ᱫᱚᱭᱟ᱾ ᱪᱮᱫᱟᱜ ᱵᱟᱹᱧ ᱠᱟᱛᱷᱟᱭᱟ? ᱭᱟᱢ ᱨᱟᱹᱜᱤ ᱦᱚᱪᱚᱧ ᱠᱟᱱᱟ, ᱵᱚᱦᱚᱜ ᱤᱧ ᱭᱟ, ᱤᱧ ᱫᱚ ᱵᱟᱢ ᱨᱟᱹᱜᱤ ᱦᱚᱪᱚᱧ ᱠᱟᱱᱟ᱾ ᱪᱮᱫ ᱫᱟᱞ ᱨᱟᱹᱜᱤ? ᱪᱮᱫ ᱮᱢ ᱫᱟᱞ ᱠᱤᱧᱟᱹ ᱭᱟ? ᱭᱟ, ᱤᱧᱮᱢ ᱴᱷᱮᱞᱟᱣ ᱜᱚᱫ ᱠᱤᱫᱤᱧᱟ᱾ ᱥᱟᱭᱠᱮᱞᱮᱢ ᱠᱤᱨᱤᱧ ᱠᱟᱜ ᱵᱟ? ᱮᱭ, ᱥᱟᱭᱠᱮᱞᱮᱢ ᱠᱤᱨᱤᱧ ᱠᱟᱜ ᱵᱟ? ᱪᱮᱫ? ᱟᱢ ᱫᱚ ᱱᱚᱰᱮᱢ ᱛᱤᱸᱜᱩ ᱟᱠᱟᱱᱟ? ᱦᱳᱭ, ᱟᱢ ᱫᱚ ᱦᱟᱱᱛᱮ ᱠᱷᱚᱱ ᱫᱚ? ᱤᱧ ᱫᱚ ᱦᱟᱱᱮ ᱵᱚᱥ ᱥᱴᱮᱱᱰ ᱨᱤᱧ ᱯᱟᱱᱛᱮ ᱵᱟᱲᱟᱭᱮᱫ ᱢᱮᱭᱟ᱾ ᱟᱫᱚ ᱯᱷᱳᱱ ᱦᱚᱸ ᱵᱟᱢ ᱯᱷᱳᱱᱟᱹᱧ ᱠᱟᱱᱟ ᱡᱮ ᱫᱟᱜ ᱢᱮ ᱢᱮᱱᱛᱮ᱾ ᱱᱩᱠᱩ ᱫᱚ ᱚᱠᱚᱭ? ᱱᱩᱠᱤᱱ ᱫᱚ ᱫᱩᱞᱟᱹᱲ ᱯᱟᱜᱽᱞᱟᱭᱟ ᱟᱨ ᱠᱚᱝᱠᱟ᱾ ᱦᱚᱸ, ᱴᱷᱤᱠ ᱜᱮᱭᱟ, ᱢᱟ ᱫᱮᱡᱚᱜ ᱢᱮ᱾ ᱢᱟ ᱫᱮᱡᱚᱜ ᱢᱮ ᱱᱚᱣᱟ ᱦᱚᱨ ᱛᱮ᱾ ᱦᱟᱹᱱᱤ ᱠᱚ ᱤᱫᱤ ᱠᱮᱫᱮᱭᱟ ᱠᱚᱲᱟ᱾ ᱭᱟ, ᱭᱟ, ᱩᱴᱷᱟᱹᱣ ᱮᱱᱟᱭ ᱵᱟ? ᱭᱟ, ᱩᱴᱷᱟᱹᱣ ᱮᱱᱟ ᱠᱚᱲᱟ᱾ ᱭᱟ, ᱯᱷᱚᱛᱚ ᱜᱤᱧ ᱛᱷᱩ ᱠᱮᱫ ᱛᱟᱭᱟ᱾ ᱭᱟ, ᱟᱞᱟᱝ ᱫᱚᱞᱟᱝ ᱛᱟᱯᱟᱢ ᱡᱚᱝᱟᱜ ᱠᱟᱱᱟ, ᱩᱱᱤ ᱫᱚᱭ ᱪᱟᱞᱟᱣ ᱮᱱᱟᱭ᱾ ᱤᱫᱤ ᱠᱮᱫᱮᱭᱟ᱾ ᱥᱟᱸᱜᱟᱛ ᱠᱚ ᱦᱮᱡ ᱮᱱᱟ, ᱩᱴᱷᱟᱹᱣ ᱮᱱᱟᱭ᱾ ᱟᱫᱚ? ᱭᱟ, ᱟᱞᱟᱝ ᱱᱚᱰᱮ ᱞᱟᱝ ᱛᱟᱯᱟᱢ ᱫᱚ ᱠᱷᱟᱹᱞᱤ ᱵᱮᱠᱟᱨ ᱜᱮ᱾ ᱠᱷᱟᱹᱞᱤ ᱵᱮᱠᱟᱨ᱾ ᱭᱟ, ᱯᱩᱨᱟᱹ ᱞᱟᱝ ᱜᱟᱫᱷᱟ, ᱟᱞᱟᱝ ᱫᱚᱞᱟᱝ ᱜᱟᱫᱷᱟ ᱜᱮᱭᱟ, ᱭᱟ᱾ ᱥᱮ ᱚᱱᱟᱛᱮ, ᱦᱚᱸ᱾ ᱚᱱᱟᱛᱮ ᱥᱟᱱᱟᱢ ᱠᱚ ᱴᱷᱮᱱ ᱱᱮᱦᱚᱨ, ᱡᱷᱟᱠᱟᱥ ᱠᱩᱲᱤ ᱧᱮᱞᱛᱮ ᱟᱞᱚᱯᱮ ᱯᱷᱤᱫᱟᱜᱼᱟ, ᱟᱨ ᱵᱟᱝᱠᱷᱟᱱ ᱟᱹᱞᱤᱧ ᱞᱮᱠᱟ ᱯᱮ ᱜᱟᱫᱷᱟᱜᱼᱟ᱾